ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱴᱟᱠᱟ ᱦᱟᱛᱟᱣ ᱠᱟᱛᱮ ᱟᱹᱫᱤᱵᱟᱹᱥᱤ ᱠᱚ ᱢᱩᱥᱞᱟᱹ ᱴᱷᱮᱱᱮ ᱫᱟᱞ ᱦᱚᱪᱚᱭᱮᱫ ᱠᱚᱣᱟ᱾ ᱫᱮᱞᱟ ᱵᱚᱱ ᱛᱚᱵᱮ, ᱪᱮᱫ ᱠᱟᱱᱟ ᱪᱮᱫ ᱫᱚ ᱵᱟᱝᱟ, ᱱᱚᱣᱟ ᱵᱷᱤᱰᱤᱭᱳ ᱠᱞᱤᱯ ᱵᱚᱱ ᱧᱮᱞ ᱠᱟᱱ ᱜᱮ᱾ ᱜᱚᱢᱠᱮ, ᱟᱢᱟᱜ ᱧᱩᱛᱩᱢ ᱫᱚ ᱪᱮᱫ? ᱤᱱᱴᱟᱹ ᱦᱟᱸᱥᱫᱟ᱾ ᱟᱪᱪᱷᱟ, ᱵᱟᱰᱟᱭᱚᱜ ᱠᱟᱱᱟ ᱵᱚᱞᱮ ᱟᱯᱮ ᱥᱟᱶᱛᱮ ᱪᱮᱫ ᱜᱷᱚᱴᱚᱱᱟ ᱜᱷᱟᱴᱟᱣ ᱠᱟᱱᱟ? ᱟᱞᱮ ᱥᱟᱶᱛᱮ ᱡᱚᱠᱷᱚᱱ ᱟᱞᱮ ᱯᱮ ᱦᱚᱲ ᱞᱮ ᱛᱟᱦᱮᱸ ᱠᱟᱱᱟ, ᱡᱚᱠᱷᱚᱱ ᱟᱞᱮ ᱵᱮᱝᱠ ᱞᱮ ᱪᱟᱞᱟᱜ ᱠᱟᱱ ᱛᱟᱦᱮᱱᱟ, ᱵᱮᱝᱠ ᱞᱮ ᱪᱟᱞᱟᱜ ᱠᱟᱱ ᱛᱟᱦᱮᱱᱟ, ᱟᱫᱚ ᱚᱸᱰᱮ ᱞᱮ ᱪᱟᱞᱟᱜ ᱠᱟᱱ ᱛᱟᱦᱮᱱᱟ ᱵᱮᱝᱠ ᱫᱚ᱾ ᱟᱫᱚ ᱚᱸᱰᱮ ᱜᱮ ᱟᱞᱮ ᱥᱩᱱᱩᱢ ᱞᱮ ᱯᱮᱨᱮᱡ ᱠᱮᱫᱟ, ᱯᱮᱴᱨᱳᱞ ᱵᱟᱭᱤᱠ ᱨᱮ᱾ ᱛᱚᱠᱷᱚᱱ ᱜᱮ ᱟᱞᱮ ᱚᱸᱰᱮ ᱢᱤᱫᱴᱮᱱ ᱠᱚᱲᱟᱭ ᱦᱮᱡ ᱮᱱᱟ, ᱩᱱᱤ ᱫᱚ ᱚᱸᱰᱮ ᱦᱟᱛᱤᱭᱟᱨ ᱨᱮᱱ ᱠᱟᱱ ᱜᱮᱭᱟᱭ, ᱟᱫᱚ ᱩᱱᱤ ᱫᱚ ᱩᱯᱨᱩᱢ ᱫᱚ ᱵᱟᱹᱱᱩᱜᱼᱟ᱾ ᱛᱚᱠᱷᱚᱱ ᱩᱱᱤ ᱠᱚᱲᱟᱭ ᱥᱟᱵ ᱠᱮᱫᱮᱭᱟ, ᱥᱟᱵ ᱠᱟᱛᱮ ᱜᱮ ᱡᱟᱦᱤᱫᱩᱞ ᱟᱨ ᱪᱮᱫ ᱠᱚ ᱢᱮᱛᱟᱭ ᱠᱟᱱᱟ? ᱟᱭᱱᱩ᱾ ᱟᱭᱱᱩ᱾ ᱦᱮᱸ, ᱟᱭᱱᱩ ᱟᱨ ᱦᱟᱹᱱᱤ ᱢᱩᱞᱵᱤ ᱥᱟᱦ᱾ ᱩᱱᱠᱩ ᱡᱚᱵᱚᱨᱫᱚᱥᱛᱤ ᱟᱞᱮ ᱟᱠᱚᱣᱟᱜ ᱢᱟᱨᱩᱛᱤ ᱠᱟᱨ ᱨᱮᱠᱚ ᱵᱷᱚᱨᱟᱣ ᱠᱮᱫ ᱞᱮᱭᱟ᱾ ᱵᱷᱚᱨᱟᱣ ᱠᱟᱛᱮ ᱚᱸᱰᱮ ᱠᱷᱚᱡ ᱠᱚ ᱤᱫᱤ ᱠᱮᱫ ᱞᱮᱭᱟ᱾ ᱟᱨ ᱯᱟᱢᱞᱤ ᱟᱹᱛᱩ ᱨᱮ᱾ ᱯᱟᱢᱞᱤ ᱟᱹᱛᱩ ᱨᱮ ᱪᱟᱞᱟᱣ ᱠᱟᱛᱮ ᱢᱤᱫᱴᱮᱡ ᱟᱹᱰᱤ ᱜᱩᱢᱥᱩᱢ ᱡᱟᱭᱜᱟ ᱨᱮ ᱤᱫᱤ ᱠᱟᱛᱮ ᱚᱱᱟ ᱯᱟᱴᱟᱱᱤ ᱪᱷᱮᱸᱜᱟ ᱛᱮᱠᱚ ᱫᱟᱞ ᱠᱟᱜ ᱞᱮᱭᱟ᱾ ᱚᱛᱷᱚᱪᱚ ᱱᱤᱛ ᱠᱷᱚᱡ ᱫᱚ ᱤᱧ ᱜᱤᱧ ᱯᱟᱲᱟᱣ ᱟᱠᱟᱱ ᱛᱤᱧᱟᱹ, ᱜᱩᱞᱴᱤ ᱠᱚ ᱫᱟᱞ ᱨᱟᱹᱯᱩᱫ ᱠᱟᱜ ᱞᱤᱧᱟ᱾ ᱚᱱᱟ ᱯᱚᱨᱮ ᱟᱞᱮ ᱱᱚᱰᱮ ᱟᱭᱟᱜ ᱜᱟᱹᱰᱤ ᱛᱮᱜᱮ, ᱢᱩᱞᱵᱤ ᱥᱟᱦᱮᱵᱟᱜ ᱜᱟᱹᱰᱤ ᱛᱮᱜᱮ ᱱᱚᱣᱟ ᱟᱞᱮ ᱪᱚᱯᱨᱟ ᱛᱷᱟᱱᱟ ᱨᱮ ᱟᱹᱜᱩ ᱥᱮᱴᱮᱨ ᱠᱮᱫ ᱞᱮᱭᱟ᱾ ᱟᱪᱪᱷᱟ, ᱴᱷᱤᱠ ᱜᱮᱭᱟ᱾ ᱟᱫᱚ ᱪᱮᱫᱟᱜ ᱠᱚ ᱫᱟᱞ ᱠᱮᱫ ᱯᱮᱭᱟ, ᱚᱱᱟ ᱨᱮᱭᱟᱜ ᱟᱫᱚ ᱟᱞᱮ ᱠᱟᱨᱚᱱ? ᱟᱞᱮ ᱦᱚᱸ ᱱᱚᱣᱟ ᱥᱚᱛᱛᱚ ᱵᱟᱞᱮ ᱵᱩᱡᱷᱟᱹᱣ ᱞᱮᱫᱟ ᱪᱮᱫᱟᱜ ᱠᱚ ᱫᱟᱞ ᱠᱮᱫ ᱞᱮᱭᱟ᱾ ᱟᱞᱮ ᱞᱮ ᱠᱩᱞᱤ ᱡᱚᱝ ᱠᱟᱱ ᱛᱟᱦᱮᱱ ᱜᱮᱭᱟ, ᱡᱚᱠᱷᱚᱱ ᱦᱟᱛᱤᱭᱟᱨ ᱠᱚ ᱥᱟᱵ ᱞᱮᱭᱟ, ᱛᱚᱠᱷᱚᱱ ᱞᱮ ᱢᱮᱛᱟᱜᱼᱟ, "ᱪᱮᱫ ᱵᱮᱯᱟᱨ, ᱪᱮᱫᱟᱜ ᱯᱮ ᱥᱟᱵ ᱞᱮᱭᱟ?" ᱠᱳᱱᱳ ᱠᱟᱛᱷᱟ ᱜᱮ ᱵᱟᱝ ᱠᱟᱱᱟ᱾ ᱚᱸᱰᱮ ᱦᱚᱸ ᱠᱚ ᱞᱮᱵᱮᱫ ᱵᱟᱲᱟ ᱠᱮᱫ, ᱞᱮᱵᱮᱫ ᱵᱟᱲᱟ ᱞᱮᱵᱮᱫ ᱵᱟᱲᱟ, ᱟᱨ ᱦᱟᱸᱰᱮ ᱫᱚ ᱤᱫᱤ ᱠᱟᱛᱮ ᱫᱚᱠᱚ ᱫᱟᱞ ᱠᱮᱫ ᱞᱮᱭᱟ᱾ ᱯᱤᱴᱟᱱᱤ, ᱠᱟᱴᱟ ᱥᱟᱹᱲᱤ ᱯᱤᱴᱟᱱᱤ᱾ ᱛᱟᱨᱯᱚᱨᱮ ᱫᱟᱞ ᱵᱟᱲᱟ ᱠᱮᱫ ᱞᱮᱭᱟ ᱠᱚ, ᱠᱟᱴᱟ ᱠᱚ ᱫᱟᱞ ᱨᱟᱹᱯᱩᱫ ᱠᱮᱫ ᱛᱤᱧᱟᱹ᱾ ᱚᱱᱟ ᱠᱷᱚᱡ ᱛᱟᱨᱯᱚᱨᱮ ᱪᱚᱯᱨᱟ ᱛᱷᱟᱱᱟ ᱠᱚ ᱟᱹᱜᱩ ᱠᱮᱫ ᱞᱮᱭᱟ᱾ ᱚᱸᱰᱮ ᱯᱨᱟᱭ 1-1:30 ᱵᱟᱡᱮ ᱠᱚ ᱟᱹᱜᱩ ᱥᱮᱴᱮᱨ ᱠᱟᱜ ᱞᱮᱭᱟ᱾ 1:30 ᱵᱟᱡᱮ ᱠᱚ ᱜᱟᱞᱢᱟᱨᱟᱣ ᱜᱟᱞᱢᱟᱨᱟᱣ ᱛᱮ ᱩᱱᱤ ᱢᱩᱞᱵᱤ ᱥᱟᱦᱮᱵ ᱚᱸᱰᱮ ᱥᱮᱴᱮᱨ ᱠᱟᱱ ᱛᱟᱦᱮᱱᱟ᱾ ᱢᱩᱞᱵᱤ ᱥᱟᱦᱮᱵ ᱟᱨ ᱫᱚᱢᱮ ᱠᱚ ᱞᱟᱹᱭᱟ, "ᱜᱚᱡ ᱩᱛᱟᱹᱨ ᱠᱚᱣᱟᱹᱧ ᱮᱵᱟᱨ᱾" ᱛᱟᱨᱯᱚᱨᱮ ᱟᱞᱮ ᱨᱮᱱ ᱱᱚᱰᱮ ᱵᱟᱜᱟᱱ ᱯᱮ ᱪᱟᱞᱟᱜᱼᱟ᱾ ᱱᱮᱛᱟᱭ ᱢᱮᱛᱟᱞᱮ ᱠᱟᱱᱟ, "ᱡᱩᱫᱤ ᱚᱸᱰᱮ ᱠᱷᱚᱡ ᱵᱟᱯᱮ ᱫᱟᱹᱲᱟ, ᱛᱟᱦᱞᱮ ᱟᱯᱮ ᱚᱲᱟᱜ ᱨᱮᱱ ᱯᱷᱮᱢᱮᱞᱤ ᱥᱩᱫᱷᱟᱹᱧ ᱜᱚᱡ ᱯᱮᱭᱟ᱾" ᱱᱚᱝᱠᱟᱭ ᱵᱚᱛᱚᱨ ᱦᱚᱪᱚ ᱠᱮᱫ ᱞᱮᱭᱟ᱾ ᱟᱪᱪᱷᱟ, ᱪᱮᱫ ᱵᱟᱨᱮᱛᱮ ᱫᱟᱞ ᱛᱚᱞ ᱫᱚ ᱦᱩᱭᱩᱜ ᱠᱟᱱᱟ? ᱟᱫᱚ ᱱᱚᱣᱟ ᱫᱟᱞ ᱵᱟᱨᱮ ᱫᱚ ᱡᱮ ᱚᱱᱮ ᱟᱞᱮ ᱢᱤᱫᱴᱮᱱ ᱴᱚᱞᱟ ᱞᱮ ᱵᱮᱱᱟᱣ ᱟᱠᱟᱫ, ᱚᱸᱰᱮ ᱴᱚᱞᱟ ᱠᱷᱚᱡ ᱟᱞᱮ ᱞᱮ ᱚᱪᱚᱜ ᱠᱟᱱᱟ᱾ ᱢᱟᱱᱮ ᱵᱟᱜᱟᱱ ᱨᱮ ᱪᱮᱫᱟᱜ ᱯᱮ ᱛᱟᱦᱮᱱ ᱠᱟᱱᱟ, ᱫᱚᱠᱷᱚᱞ ᱟᱠᱟᱱᱟ, ᱚᱱᱟ ᱛᱮᱠᱚ ᱫᱟᱞᱮᱫ ᱯᱮᱭᱟ? ᱦᱮᱸ, ᱚᱱᱟ ᱛᱮᱠᱚ ᱫᱟᱞᱮᱫ ᱞᱮᱭᱟ᱾ ᱟᱪᱪᱷᱟ, ᱟᱫᱚ ᱟᱨᱦᱚᱸ ᱵᱟᱰᱟᱭᱚᱜ ᱠᱟᱱᱟ ᱵᱚᱞᱮ ᱵᱷᱤᱰᱤᱭᱳ ᱠᱚᱞ ᱛᱮ ᱡᱟᱦᱟᱸᱭ ᱥᱚᱸᱜᱮ ᱟᱨᱦᱚᱸ ᱠᱚ ᱞᱟᱹᱭ ᱟᱠᱚ ᱠᱟᱱᱟ ᱥᱮ ᱪᱮᱫ? ᱟᱨᱦᱚᱸ ᱟᱞᱮ ᱡᱚᱠᱷᱚᱱ ᱩᱱᱤ ᱢᱟᱨᱩᱛᱤ ᱠᱟᱨ ᱛᱮ ᱡᱚᱠᱷᱚᱱ ᱠᱚ ᱤᱫᱤᱭᱮᱫ ᱞᱮ ᱛᱟᱦᱮᱱᱟ, ᱛᱚᱠᱷᱚᱱ ᱜᱮ ᱩᱱᱤ ᱡᱟᱦᱤᱫᱩᱞ ᱩᱱᱤᱭᱟᱜ ᱢᱳᱵᱟᱭᱤᱞ ᱛᱮ ᱢᱳᱦᱚᱱ ᱦᱟᱸᱥᱫᱟ ᱩᱱᱠᱩ ᱵᱟᱝ ᱪᱮᱫ ᱠᱚ ᱜᱟᱞᱢᱟᱨᱟᱜ ᱠᱟᱱ ᱛᱟᱦᱮᱸᱱ, ᱛᱚᱠᱷᱚᱱ ᱤᱧ ᱫᱚᱧ ᱧᱮᱞ ᱧᱟᱢ ᱠᱮᱫᱮᱭᱟ ᱡᱮ ᱢᱳᱦᱚᱱ ᱦᱟᱸᱥᱫᱟ ᱩᱱᱠᱩ ᱥᱟᱞᱟᱜ ᱜᱟᱞᱢᱟᱨᱟᱜ ᱠᱟᱱ ᱛᱟᱦᱮᱱᱟ᱾ ᱪᱮᱫ ᱞᱮᱠᱟᱛᱮᱢ ᱧᱮᱞ ᱧᱟᱢ ᱠᱮᱫᱮᱭᱟ? ᱟᱫᱚ ᱩᱱᱤ ᱫᱚ ᱞᱟᱦᱟ ᱨᱮᱠᱚ ᱫᱩᱲᱩᱵ ᱠᱟᱱ ᱛᱟᱦᱮᱱᱟ ᱟᱨ ᱢᱳᱵᱟᱭᱤᱞ ᱠᱚ ᱪᱟᱞᱟᱣ ᱟᱠᱟᱫ ᱛᱟᱦᱮᱱᱟ᱾ ᱩᱱ ᱥᱚᱢᱚᱭ ᱢᱳᱦᱚᱱ ᱦᱟᱸᱥᱫᱟ ᱠᱚ ᱧᱮᱞ ᱧᱟᱢ ᱞᱮᱫᱮᱭᱟ᱾ ᱢᱟᱱᱮ ᱵᱷᱤᱰᱤᱭᱳ ᱠᱚᱞ ᱛᱮᱠᱚ ᱜᱟᱞᱢᱟᱨᱟᱜ ᱠᱟᱱ ᱛᱟᱦᱮᱸᱫ, ᱟᱯᱮᱭ ᱩᱫᱩᱜ ᱠᱮᱫ ᱯᱮᱭᱟ, ᱱᱩᱠᱩ ᱞᱮ ᱫᱟᱞ ᱠᱮᱫ ᱠᱚᱣᱟ᱾ ᱩᱱ ᱥᱚᱢᱚᱭ ᱨᱮ ᱩᱱᱠᱩ ᱵᱩᱞᱵᱤ ᱥᱟᱦᱮᱵ ᱮ ᱢᱮᱱᱫᱟ, "ᱯᱮᱭᱟ ᱱᱮᱣᱛᱟ ᱯᱟᱲᱟᱧ ᱟᱹᱜᱩᱭᱮᱫ ᱠᱚᱣᱟ᱾" ᱟᱞᱮ ᱫᱚ ᱵᱚᱞᱮ ᱱᱮᱣᱛᱟ ᱯᱟᱲᱟ ᱞᱮᱠᱟᱞᱮ ᱤᱫᱤ ᱟᱠᱟᱫ ᱞᱮᱭᱟ᱾ ᱚᱱᱟ ᱫᱚ ᱚᱠᱚᱭᱮ ᱞᱟᱹᱭᱟᱭ ᱠᱟᱱᱟ? ᱚᱱᱟ ᱫᱚ ᱩᱱᱤ ᱢᱳᱦᱚᱱ ᱦᱟᱸᱥᱫᱟ ᱞᱟᱦᱟᱨᱮ ᱵᱷᱤᱰᱤᱭᱳ ᱠᱚᱞᱤᱝ ᱨᱮ ᱞᱟᱹᱭᱫᱟ, ᱩᱱᱤ ᱵᱚᱦᱚᱜ ᱠᱷᱟᱹᱞᱤ ᱦᱤᱞᱟᱹᱣ ᱵᱟᱲᱟᱭ ᱫᱟ, ᱚᱱᱠᱟᱭ ᱫᱟ᱾ ᱚᱱᱠᱟᱧ ᱟᱸᱡᱚᱢ ᱧᱮᱞ ᱧᱟᱢ ᱞᱮᱫᱮᱭᱟ᱾ ᱛᱚ ᱢᱟᱱᱮ ᱢᱩᱥᱞᱟᱹ ᱫᱚ ᱟᱯᱮ ᱠᱚ ᱫᱟᱞ ᱠᱮᱫ ᱯᱮᱭᱟ ᱟᱨ ᱢᱳᱦᱚᱱ ᱦᱟᱸᱥᱫᱟ ᱵᱷᱤᱰᱤᱭᱳ ᱠᱚᱞ ᱠᱟᱛᱮ ᱟᱯᱮ ᱠᱚ ᱩᱫᱩᱜ ᱮᱫ ᱯᱮᱭᱟ? ᱧᱮᱞᱮᱫ ᱞᱮᱭᱟ, ᱩᱱᱤᱭᱟᱜ ᱱᱮᱣᱛᱟ ᱯᱟᱲᱟ ᱠᱟᱱᱟ, ᱤᱫᱤᱭᱮᱫ ᱠᱚᱣᱟ᱾ ᱟᱪᱪᱷᱟ, ᱟᱪᱪᱷᱟ᱾ ᱢᱟᱱᱮ ᱟᱯᱮ ᱫᱚ ᱚᱱᱟ ᱪᱟ ᱵᱟᱜᱟᱱ ᱠᱷᱟᱹᱛᱤᱨᱟᱜ ᱛᱮᱠᱚ ᱫᱟᱞ ᱦᱚᱪᱚ ᱠᱮᱫ ᱯᱮᱭᱟ᱾ ᱟᱨ ᱱᱚᱣᱟ ᱫᱚ ᱢᱳᱦᱚᱱ ᱫᱚᱠᱚ ᱵᱟᱰᱟᱭ ᱦᱚᱪᱚᱭᱮᱫᱮ ᱠᱟᱱᱟ, ᱱᱚᱜᱼᱚᱭ ᱚᱸᱰᱮ ᱪᱟ ᱵᱟᱜᱟᱱ ᱨᱮᱱ ᱦᱚᱲ ᱞᱮ ᱫᱟᱞ ᱠᱮᱫ ᱠᱚᱣᱟ᱾ ᱦᱮᱸ, ᱫᱟᱞ ᱱᱚᱝᱠᱟ᱾ ᱠᱮᱫ ᱠᱚᱣᱟ᱾ ᱟᱨ ᱟᱞᱮ ᱦᱚᱸᱞᱮ ᱤᱫᱤ ᱥᱮᱴᱮᱨ ᱠᱟᱠᱚ ᱠᱟᱱᱟ ᱛᱷᱟᱱᱟ᱾ ᱟᱪᱪᱷᱟ, ᱟᱪᱪᱷᱟ᱾ ᱛᱚ ᱛᱷᱟᱱᱟ ᱨᱮ ᱡᱟᱦᱟᱱᱟᱜ ᱱᱚᱣᱟ ᱫᱟᱞ ᱛᱚᱞ ᱨᱮᱭᱟᱜ ᱠᱮᱥ ᱠᱳᱥ ᱠᱟᱛᱮ ᱡᱟᱦᱟᱱᱟᱜ ᱯᱮ ᱧᱟᱢ ᱞᱮᱫᱟ ᱥᱮ ᱵᱟᱝ ᱵᱤᱪᱟᱹᱨ ᱴᱤᱪᱟᱹᱨ? ᱱᱤᱛᱚᱜ ᱦᱟᱹᱵᱤᱡ ᱱᱤᱛ ᱫᱷᱟᱹᱨᱤᱡ ᱟᱹᱣᱨᱤ᱾ ᱱᱚᱜᱼᱚᱭ ᱛᱷᱟᱱᱟ ᱨᱮ ᱠᱚ ᱤᱫᱤ ᱠᱮᱫ ᱞᱮᱭᱟ, ᱚᱸᱰᱮ ᱯᱨᱟᱭ 4 ᱜᱷᱚᱱᱴᱟ, 4.5 ᱜᱷᱚᱱᱴᱟ ᱠᱚ ᱫᱚᱦᱚ ᱠᱮᱫ ᱞᱮᱭᱟ᱾ ᱟᱞᱮ ᱠᱷᱟᱹᱛᱤᱨ ᱵᱟᱠᱷᱨᱟ ᱛᱮ ᱯᱨᱚᱥᱟᱥᱚᱱ ᱦᱚᱸ ᱪᱮᱫ ᱦᱚᱸ ᱵᱟᱠᱚ ᱪᱤᱠᱟᱹ ᱞᱮᱫᱟ᱾ ᱵᱟᱠᱚ ᱢᱮᱱ ᱞᱮᱫᱟ ᱱᱩᱠᱩ ᱩᱱᱟᱹᱜ ᱜᱷᱟᱹᱲᱤᱡ ᱥᱚᱢᱚᱭ ᱠᱚ ᱦᱮᱡ ᱮᱱᱟ, ᱪᱮᱫ ᱦᱚᱸ ᱵᱟᱠᱚ ᱢᱮᱛᱟᱜ ᱞᱮᱭᱟ ᱡᱮ ᱵᱚᱞᱮ ᱡᱮ ᱪᱮᱫ ᱠᱚ ᱥᱟᱞᱦᱟ ᱠᱚᱣᱟ, ᱪᱮᱫᱟᱜ ᱪᱮᱫ ᱠᱚ ᱢᱮᱛᱟᱣ ᱠᱚᱣᱟ, ᱥᱮ ᱪᱮᱫ ᱥᱟᱞᱦᱟ ᱵᱚᱱ ᱢᱮᱛᱟᱣ ᱠᱚᱣᱟ, ᱪᱮᱫ ᱜᱮ ᱵᱟᱝ᱾ ᱟᱪᱪᱷᱟ, ᱟᱪᱪᱷᱟ, ᱟᱪᱪᱷᱟ᱾ ᱟᱫᱚ ᱟᱵᱚᱨᱮᱱ ᱢᱟ ᱟᱵᱚ ᱡᱟᱦᱟᱸ ᱨᱮ ᱢᱤᱫᱴᱮᱱ ᱠᱚ ᱵᱚᱞᱮ ᱵᱮᱱᱟᱣ ᱠᱟᱜ, ᱚᱸᱰᱮ ᱠᱚ ᱪᱟᱞᱟᱣᱱᱟ, ᱵᱟᱦᱨᱮ ᱠᱷᱚᱡ ᱠᱤᱪᱷᱩ ᱜᱚᱢᱠᱮ ᱠᱚ ᱥᱮᱴᱮᱨ ᱮᱱᱟ, ᱩᱱᱠᱩ ᱠᱚ ᱵᱚᱱᱫᱚ ᱵᱟᱲᱟ ᱠᱮᱫ ᱛᱟᱠᱚ, ᱟᱞᱮᱭᱟᱜ ᱢᱤᱫᱴᱮᱱ ᱟᱵᱫᱟᱨ ᱦᱩᱭᱱᱟ᱾ ᱟᱪᱪᱷᱟ, ᱛᱤᱱᱟᱹᱜ ᱦᱚᱲ ᱯᱮ ᱛᱟᱦᱮᱸ ᱠᱟᱱᱟ? ᱟᱞᱮ ᱫᱚ ᱯᱮ ᱦᱚᱲ ᱞᱮ ᱛᱟᱦᱮᱸ ᱠᱟᱱᱟ᱾ ᱯᱮ ᱦᱚᱲ? ᱡᱟᱦᱟᱸᱭ ᱫᱚ ᱟᱵᱚᱨᱮᱱ ᱱᱤᱨᱢᱚᱞ ᱥᱚᱨᱮᱱ, ᱟᱨ ᱡᱟᱦᱟᱸᱴᱟᱜ ᱢᱤᱫᱴᱮᱡ ᱜᱚᱢᱠᱮ ᱫᱚ ᱫᱤᱞᱤᱯ ᱦᱮᱢᱵᱨᱚᱢ᱾ ᱟᱨ ᱟᱢᱟᱜ ᱧᱩᱛᱩᱢ? ᱤᱧᱟᱹᱜ ᱧᱩᱛᱩᱢ ᱫᱚ ᱪᱤᱱᱛᱟᱹ ᱦᱟᱸᱥᱫᱟ᱾ ᱴᱷᱤᱠ᱾ ᱟᱞᱮ ᱱᱩᱠᱩ ᱯᱮ ᱦᱚᱲ ᱞᱮ ᱛᱟᱦᱮᱸ ᱠᱟᱱᱟ᱾ ᱯᱮ ᱦᱚᱲ, ᱢᱟᱱᱮ ᱟᱯᱮ ᱚᱸᱰᱮ ᱠᱷᱟᱢᱚᱠᱷᱟ ᱵᱮᱠᱟᱥᱩᱨ ᱵᱮ ᱡᱟᱦᱟᱱᱟᱜ ᱪᱤᱠᱟᱹ ᱛᱮᱠᱚ ᱫᱟᱞ ᱠᱮᱫ ᱯᱮᱭᱟ ᱢᱩᱥᱞᱟᱹ, ᱟᱨᱦᱚᱸ ᱛᱷᱟᱱᱟ ᱠᱚ ᱟᱹᱜᱩ ᱦᱚᱴᱚ ᱠᱟᱜ ᱯᱮᱭᱟ? ᱦᱮᱸ, ᱩᱱᱠᱩ ᱠᱚ ᱫᱟᱞ ᱠᱮᱫ ᱞᱮᱭᱟ, ᱩᱱᱠᱩ ᱠᱚ ᱟᱹᱜᱩ ᱥᱮᱴᱮᱨ ᱠᱟᱜ ᱞᱮᱭᱟ᱾ ᱟᱨᱦᱚᱸ ᱢᱳᱦᱚᱱ ᱦᱟᱸᱥᱫᱟ ᱠᱚ ᱩᱫᱩᱜ ᱟᱭ ᱠᱟᱱᱟ, ᱱᱩᱠᱩ ᱱᱩᱠᱩ ᱦᱚᱲ ᱱᱩᱠᱩ ᱧᱮᱞ ᱠᱚᱯᱮ, ᱱᱩᱠᱩ ᱠᱟᱱ ᱜᱮᱭᱟ ᱠᱚ ᱥᱮ ᱮᱴᱟᱜ ᱠᱚ ᱠᱟᱱᱟ ᱠᱚ, ᱱᱩᱠᱩ ᱞᱮ ᱫᱟᱞᱮᱫ ᱠᱚ, ᱵᱟᱝ? ᱟᱫᱚ ᱜᱚᱢᱠᱮ, ᱦᱮᱸ ᱴᱷᱤᱠ ᱜᱮᱭᱟ, ᱟᱨᱦᱚᱸ ᱠᱚ ᱧᱮᱞ ᱠᱮᱫᱤᱧᱟ, ᱡᱟᱛᱮ ᱤᱧᱟᱹᱜ ᱠᱟᱴᱟ ᱨᱟᱹᱯᱩᱫ ᱠᱟᱱ ᱛᱤᱧᱟ, ᱚᱱᱠᱟ ᱜᱟᱞ ᱜᱚᱥ ᱠᱟᱛᱮ ᱜᱚᱢᱠᱮᱭᱟᱜ ᱚᱱᱟ ᱜᱩᱱᱴᱷᱤ ᱠᱚᱠᱚ ᱫᱟᱞ ᱵᱟᱹᱲᱤᱡ ᱩᱛᱟᱹᱨ ᱠᱮᱫᱟ᱾ ᱟᱹᱰᱤ ᱫᱩᱠ ᱨᱮᱭᱟᱜ ᱠᱟᱛᱷᱟ᱾ ᱢᱚᱦᱚᱱᱟᱜ ᱦᱩᱠᱩᱢ ᱛᱮ ᱜᱩᱱᱴᱷᱤ ᱫᱟᱞ ᱵᱟᱹᱲᱤᱡ ᱦᱚᱪᱚ ᱠᱮᱫ ᱛᱟᱠᱚᱣᱟᱭ ᱢᱩᱥᱞᱟᱹ ᱥᱮᱫ ᱜᱚᱲᱚ ᱠᱟᱛᱮ᱾ ᱱᱚᱜᱼᱚ ᱱᱚᱝᱠᱟ ᱛᱟᱵᱚᱱ ᱟᱵᱚᱨᱮᱱ ᱥᱮᱸᱜᱮᱞ ᱚᱵᱷᱤᱡᱟᱱ ᱨᱮᱱ ᱜᱚᱢᱠᱮ ᱠᱚᱣᱟᱜ ᱠᱟᱹᱢᱤ ᱦᱚᱨᱟ ᱫᱚ ᱢᱟ ᱵᱚᱱ ᱧᱮᱞ ᱡᱚᱝᱚᱜᱼᱟ᱾ ᱱᱚᱜᱼᱚ ᱱᱚᱝᱠᱟ ᱟᱵᱚᱨᱮᱱ ᱪᱮᱛᱟᱱ ᱞᱤᱰᱟᱨ ᱠᱚ ᱠᱟᱹᱢᱤ ᱠᱟᱱ ᱛᱟᱠᱚᱣᱟ᱾ ᱟᱪᱪᱷᱟ ᱜᱚᱢᱠᱮ, ᱟᱨ ᱚᱠᱚᱭ ᱠᱚᱯᱮ ᱛᱟᱦᱮᱸ ᱠᱟᱱᱟ ᱢᱟᱥᱮ ᱠᱟᱹᱴᱤᱡ? ᱟᱹᱞᱤᱧ ᱞᱤᱧ ᱛᱟᱦᱮᱸ ᱠᱟᱱᱟ, ᱟᱹᱞᱤᱧ ᱱᱤᱨᱢᱚᱞ ᱥᱚᱨᱮᱱ᱾ ᱦᱮᱸ, ᱦᱚᱸ, ᱱᱚᱛᱮ ᱵᱮᱱ᱾ ᱟᱵᱮᱱ ᱞᱟᱹᱭ ᱵᱮᱱ᱾ ᱟᱹᱞᱤᱧᱟᱜ ᱧᱩᱛᱩᱢ ᱫᱚ ᱱᱤᱨᱢᱚᱞ ᱥᱚᱨᱮᱱ᱾ ᱟᱪᱪᱷᱟ, ᱪᱮᱫ ᱜᱷᱚᱴᱚᱱᱟ ᱜᱷᱚᱴᱟᱣ ᱠᱟᱱᱟ ᱵᱚᱞᱮ ᱟᱯᱮ ᱥᱚᱸᱜᱮ ᱛᱮ ᱵᱟᱲᱟᱭᱚᱜ ᱠᱟᱱᱟ? ᱦᱮᱸ, ᱱᱚᱣᱟ ᱜᱷᱚᱴᱚᱱᱟ ᱜᱷᱚᱴᱟᱣ ᱠᱟᱱᱟ 3 ᱛᱟᱹᱨᱤᱠᱷ ᱦᱤᱞᱳᱜ, ᱡᱟᱦᱟᱸ ᱫᱚ ᱟᱹᱞᱤᱧ ᱦᱚᱧᱦᱟᱨᱤᱧ ᱫᱤᱯᱠᱟ ᱦᱟᱸᱥᱫᱟ, ᱩᱱᱤ ᱵᱮᱝᱠ ᱨᱮ, ᱯᱟᱧᱡᱟᱵᱽ ᱱᱮᱥᱱᱟᱞ ᱵᱮᱝᱠ ᱨᱮ ᱴᱟᱠᱟᱭ ᱩᱴᱷᱟᱹᱣ ᱢᱮᱱ ᱞᱮᱫᱟ᱾ ᱟᱫᱚ ᱚᱱᱟᱛᱮ ᱟᱹᱞᱤᱧ ᱟᱨ ᱫᱤᱯᱠᱟ ᱦᱟᱸᱥᱫᱟ, ᱫᱤᱞᱤᱯ ᱥᱚᱸᱜᱮ ᱛᱮ ᱦᱟᱛᱤᱭᱟ ᱞᱮ ᱪᱟᱞᱟᱣ ᱞᱮᱱᱟ᱾ ᱦᱟᱛᱤᱭᱟ ᱪᱟᱞᱟᱜ ᱜᱷᱟᱹᱲᱤᱡ ᱡᱟᱦᱟᱸ ᱯᱩᱞᱤᱥ ᱯᱷᱟᱹᱲᱤ ᱛᱟᱦᱮᱸ ᱠᱟᱱᱟ, ᱚᱱᱟ ᱟᱹᱰᱤ ᱠᱷᱟᱴᱚ ᱛᱮ ᱞᱟᱹᱭ ᱵᱮᱱ᱾ ᱩᱥᱟᱹᱨᱟ ᱠᱷᱟᱴᱚ ᱛᱮ ᱞᱟᱹᱭ ᱪᱟᱵᱟᱭ ᱵᱮᱱ᱾ ᱟᱫᱚ ᱱᱚᱰᱮ ᱠᱷᱚᱡ ᱚᱸᱰᱮ ᱠᱚ ᱥᱟᱵ ᱠᱮᱫ ᱞᱮᱭᱟ, ᱠᱤᱰᱱᱮᱯ ᱠᱮᱫ ᱞᱮᱭᱟ ᱠᱚ᱾ ᱤᱱᱟᱹ ᱯᱚᱨ ᱪᱚᱯᱨᱟ ᱯᱩᱨᱩᱵ ᱨᱮ ᱢᱤᱫᱴᱮᱱ ᱯᱟᱵᱽᱞᱤᱠ ᱥᱴᱨᱤᱴ ᱠᱟᱹᱢᱤᱭᱟ ᱨᱮ ᱥᱟᱵ ᱠᱮᱫ ᱞᱮᱭᱟ, ᱤᱫᱤ ᱠᱮᱫ ᱞᱮᱭᱟ ᱚᱸᱰᱮ ᱜᱮᱠᱚ ᱥᱩᱱᱥᱟᱱ ᱡᱟᱭᱜᱟ ᱨᱮ᱾ ᱦᱮᱸ, ᱥᱩᱱᱥᱟᱱ ᱡᱟᱭᱜᱟ ᱨᱮ, ᱡᱟᱦᱟᱸ ᱫᱚ ᱚᱱᱟ ᱯᱟᱴᱟ ᱥᱚᱵᱚᱜ ᱚᱱᱟ ᱤᱭᱟᱹᱛᱮ ᱯᱟᱴᱞᱤ ᱛᱮᱠᱚ ᱫᱟᱞ ᱠᱮᱫ ᱞᱮᱭᱟ, ᱜᱩᱱᱴᱷᱤ ᱠᱚ, ᱰᱚᱠᱟ ᱠᱚ, ᱪᱮᱫ ᱠᱚ᱾ ᱟᱫᱚ ᱟᱹᱰᱤ ᱜᱩᱨᱩᱛᱚᱨᱚ ᱱᱩᱭ ᱵᱟᱵᱟ ᱫᱚᱠᱚ ᱫᱟᱞ ᱠᱮᱫᱮᱭᱟ, ᱡᱚᱠᱷᱚᱱ ᱩᱱᱤ ᱵᱟᱭ ᱫᱮᱡ ᱫᱟᱲᱮᱭᱟᱜ ᱠᱟᱱ ᱛᱟᱦᱮᱸᱱᱟ, ᱚᱱᱟ ᱛᱩᱞᱩᱡ ᱦᱚᱸ ᱱᱩᱠᱩ ᱜᱩᱱᱴᱷᱤ ᱥᱟᱵ ᱩᱱᱤ ᱞᱮᱵᱮᱫ ᱞᱮᱵᱮᱫ ᱛᱟᱦᱮᱸ᱾ ᱤᱱᱟᱹ ᱯᱚᱨ ᱟᱞᱮ ᱛᱷᱟᱱᱟ ᱥᱟᱢᱟᱝ ᱨᱮ, ᱢᱟᱱᱮ ᱛᱷᱟᱱᱟ ᱟᱭᱥᱤ ᱥᱟᱢᱟᱝ ᱨᱮᱜᱮ ᱟᱞᱮ ᱫᱚᱠᱚ ᱤᱫᱤ ᱠᱟᱜ ᱞᱮᱭᱟ ᱟᱨ ᱛᱷᱟᱱᱟ ᱨᱤᱥᱤᱵᱷ ᱥᱮᱠᱥᱚᱱ ᱨᱮᱠᱚ ᱤᱫᱤ ᱠᱟᱛᱮ ᱠᱚ ᱫᱩᱲᱩᱵ ᱠᱟᱜ ᱞᱮᱭᱟ᱾ ᱟᱪᱪᱷᱟ, ᱟᱨ ᱵᱟᱰᱟᱭᱚᱜ ᱠᱟᱱᱟ ᱵᱚᱞᱮ ᱵᱷᱤᱰᱤᱭᱳ ᱠᱚᱞ ᱛᱮ ᱡᱟᱦᱟᱱᱟᱜ ᱪᱮᱫ ᱞᱮᱠᱟᱱᱟᱜ? ᱦᱮᱸ, ᱡᱟᱦᱟᱸ ᱫᱚ ᱱᱩᱭ ᱡᱚᱱᱟᱞ ᱨᱮᱱ ᱢᱳᱦᱚᱱ ᱦᱟᱸᱥᱫᱟ, ᱱᱩᱭ ᱵᱷᱤᱰᱤᱭᱳ ᱠᱚᱞᱤᱝ ᱛᱮ ᱜᱟᱞᱢᱟᱨᱟᱜ ᱠᱟᱱ ᱛᱟᱦᱮᱸᱫ, ᱟᱹᱞᱤᱧ ᱫᱚ ᱛᱟᱞᱟ ᱨᱮᱞᱤᱧ ᱫᱩᱲᱩᱵ ᱠᱟᱱ ᱛᱟᱦᱮᱸᱫ᱾ ᱟᱫᱚ ᱩᱱᱤ ᱫᱚ ᱵᱷᱤᱰᱤᱭᱳ ᱠᱚᱞᱤᱝ ᱨᱮ ᱥᱯᱚᱥᱴᱚ ᱧᱮᱞ ᱴᱷᱤᱠᱚᱜ ᱠᱟᱱ ᱛᱟᱦᱮᱸᱫ, ᱟᱨ ᱜᱩᱱᱴᱷᱤ ᱥᱟᱵ ᱮ ᱢᱮᱱᱫᱟ, "ᱱᱩᱠᱩ ᱯᱮᱲᱟ ᱦᱚᱲᱤᱧ ᱤᱫᱤᱭᱮᱫ ᱠᱚᱣᱟ᱾" ᱟᱪᱪᱷᱟ, ᱟᱪᱪᱷᱟ᱾ ᱢᱳᱦᱚᱱ ᱠᱚ ᱧᱮᱞ ᱦᱚᱪᱚᱭᱮᱫᱮ ᱠᱟᱱᱟ ᱟᱨ ᱢᱩᱞᱤ ᱢᱮᱛᱟ ᱠᱚ ᱠᱟᱱᱟ, "ᱱᱚᱜᱼᱚᱭ ᱯᱮᱲᱟᱧ ᱥᱟᱵ ᱤᱫᱤᱭᱮᱫ ᱠᱚᱣᱟ, ᱧᱮᱞ ᱴᱷᱤᱠᱮᱫ ᱠᱚᱣᱟᱢ ᱥᱮ ᱵᱟᱝ?" ᱟᱪᱪᱷᱟ, ᱟᱪᱪᱷᱟ᱾ ᱢᱳᱦᱚᱱ ᱠᱚ ᱢᱮᱛᱟᱭ ᱠᱟᱱᱟ, "ᱱᱩᱠᱩᱢ ᱧᱮᱞ ᱴᱷᱤᱠᱮᱫ ᱠᱚᱣᱟ ᱥᱮ ᱵᱟᱝ?" ᱟᱫᱚ ᱟᱯᱮ ᱫᱚᱯᱮ ᱧᱮᱞ ᱴᱷᱤᱠ ᱠᱮᱫᱟ, ᱢᱳᱦᱚᱱ ᱢᱟᱱᱮ ᱵᱷᱤᱰᱤᱭᱳ ᱠᱚᱞ ᱛᱮ ᱩᱱᱠᱩ ᱥᱚᱸᱜᱮ ᱜᱟᱞᱢᱟᱨᱟᱜ ᱠᱟᱱᱟ᱾ ᱱᱤᱛᱚᱜ ᱩᱛᱛᱚᱨ ᱫᱤᱱᱟᱡᱽᱯᱩᱨ ᱨᱮᱱ ᱟᱹᱫᱤᱵᱟᱹᱥᱤ ᱠᱚᱫᱚ ᱢᱩᱥᱞᱟᱹ ᱴᱷᱮᱱ ᱠᱚ ᱱᱟᱦᱟᱪᱟᱨ ᱦᱚᱪᱚᱜ ᱠᱟᱱᱟ ᱠᱚ, ᱫᱟᱞ ᱦᱚᱪᱚᱜ ᱠᱟᱱᱟ ᱠᱚ᱾ ᱪᱮᱫ ᱟᱹᱫᱤᱵᱟᱹᱥᱤ ᱥᱮᱸᱜᱮᱞ ᱚᱵᱷᱤᱭᱟᱱ ᱫᱚ 70,000 ᱴᱟᱠᱟ ᱦᱟᱛᱟᱣ ᱠᱟᱛᱮᱫ ᱟᱹᱫᱤᱵᱟᱹᱥᱤ ᱠᱚᱭ ᱫᱟᱞ ᱦᱚᱪᱚᱭᱮᱫ ᱠᱚᱣᱟ? ᱪᱮᱫ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱟᱹᱫᱤᱵᱟᱹᱥᱤᱭᱟᱜ ᱦᱟᱥᱟ, ᱵᱷᱟᱥᱟ ᱟᱨ ᱫᱷᱚᱨᱚᱢ ᱨᱮᱭᱟᱜ ᱦᱚᱠ ᱧᱩᱛᱩᱢ ᱛᱮ ᱟᱹᱫᱤᱵᱟᱹᱥᱤ ᱠᱚᱭ ᱵᱩᱞᱟᱹᱣᱮᱫ ᱠᱚᱣᱟ ᱟᱨ ᱵᱷᱤᱛᱨᱤ ᱠᱷᱚᱱ ᱩᱱᱠᱩ ᱫᱟᱞ ᱚᱪᱚ ᱠᱚ ᱨᱮᱱᱟᱜ ᱮ ᱠᱩᱨᱩᱢᱩᱴᱩ ᱟᱠᱟᱫᱟ᱾ ᱦᱮᱸ, ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨᱦᱚᱸ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱤᱧ ᱥᱮᱫ ᱠᱷᱚᱱ ᱡᱚᱦᱟᱨ ᱜᱮ᱾